ᱫᱮᱠᱷᱟᱣ ᱧᱚᱜ ᱟᱵᱚᱱᱟ᱾ ᱟᱨ ᱱᱚᱣᱟ ᱞᱟᱜᱽᱬᱮ ᱮᱱᱮᱡ ᱦᱚᱸ ᱱᱟᱜ ᱟᱹᱰᱤ ᱨᱟᱹᱥᱠᱟᱹ ᱜᱮ, ᱟᱹᱰᱤ ᱨᱚᱢᱚᱡᱽ ᱵᱩᱡᱷᱟᱹᱜ ᱠᱟᱱᱟ, ᱡᱟᱦᱳᱠ ᱮᱱᱮᱡ ᱥᱮᱨᱮᱧ ᱠᱚ ᱪᱮᱦᱨᱟ᱾ ᱟᱨ ᱥᱟᱶᱛᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 2 ᱯᱷᱮᱵᱽᱨᱩᱣᱟᱨᱤ 2026, ᱥᱳᱢᱵᱟᱨ᱾ ᱛᱚᱵᱮ ᱫᱮᱞᱟ ᱵᱚᱱ ᱛᱮᱦᱮᱧᱟᱜ ᱡᱟᱦᱟᱸ ᱱᱚᱣᱟ ᱞᱟᱜᱽᱬᱮ ᱮᱱᱮᱡ ᱦᱮᱯᱨᱟᱣ ᱨᱮ ᱡᱟᱦᱟᱸ ᱯᱨᱟᱭᱤᱡᱽ ᱠᱚᱠᱚ ᱫᱚᱦᱚ ᱟᱠᱟᱫ, ᱛᱚᱵᱮ ᱚᱱᱟ ᱠᱚᱧ ᱫᱮᱠᱷᱟᱣ ᱵᱚᱱᱟ᱾ ᱱᱚᱜᱼᱚ ᱱᱚᱰᱮ ᱵᱚᱱ ᱧᱮᱞᱮᱫᱼᱟ, ᱱᱚᱣᱟ ᱫᱚ ᱱᱟᱜ ᱡᱟᱦᱟᱸ ᱟᱞᱚᱱᱟ᱾ ᱛᱚᱵᱮ ᱟᱨ ᱱᱟᱛᱮ ᱠᱚ ᱡᱟᱦᱟᱱᱟᱜ ᱤᱧ ᱫᱮᱠᱷᱟᱣ ᱟᱵᱚᱱ ᱠᱟᱱᱟ, ᱰᱨᱮᱥᱤᱝ ᱴᱮᱵᱩᱞ᱾ ᱢᱚᱢᱚᱛᱟ ᱢᱩᱨᱢᱩ ᱥᱟᱶᱛᱮ ᱢᱟᱢᱟ ᱥᱚᱨᱮᱱ, ᱟᱹᱛᱩ ᱠᱮᱥᱚᱨᱵᱮᱲᱤᱭᱟ᱾ ᱱᱚᱰᱮ ᱵᱚᱱ ᱧᱮᱞ ᱧᱟᱢᱮᱫᱼᱟ, ᱰᱨᱮᱥᱤᱝ ᱴᱮᱵᱩᱞ ᱨᱮᱱᱟᱜ ᱯᱮᱭᱟ ᱦᱮᱱᱟᱜ ᱛᱟᱵᱚᱱᱟ᱾ ᱛᱚ, ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱯᱨᱟᱭᱤᱡᱽ ᱚᱱᱠᱟ ᱠᱚ ᱫᱚᱦᱚ ᱟᱠᱟᱫᱼᱟ, ᱡᱟᱦᱟᱸ ᱪᱟᱥᱟ ᱥᱟᱶᱛᱟ ᱥᱟᱨᱱᱟ ᱠᱞᱟᱵᱽ ᱠᱩᱥᱱᱤ ᱠᱚᱲᱟ ᱠᱚ᱾ ᱛᱚ, ᱴᱷᱤᱠ ᱜᱮᱭᱟ, ᱫᱮᱞᱟ ᱵᱚᱱ ᱱᱚᱣᱟ ᱵᱞᱚᱜ ᱵᱷᱤᱰᱤᱭᱳ ᱟᱨᱦᱚᱸ ᱦᱟᱱᱛᱮ ᱢᱟᱲᱟᱝ ᱥᱮᱫ ᱵᱚᱱ ᱧᱮᱞ ᱤᱫᱤ ᱢᱟ᱾ ᱵᱚᱭᱦᱟ ᱠᱚ, ᱛᱚᱵᱮ ᱫᱮᱞᱟ ᱵᱚᱱ ᱱᱚᱣᱟ ᱠᱩᱥᱱᱤ ᱞᱟᱜᱽᱬᱮ ᱮᱱᱮᱡ ᱦᱮᱯᱨᱟᱣ ᱨᱮᱱᱟᱜ ᱡᱟᱦᱟᱸ ᱫᱚᱦᱚ ᱟᱠᱟᱱᱟ, ᱛᱚᱵᱮ ᱚᱸᱰᱮᱱᱟᱜ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ᱾ ᱛᱚᱵᱮ ᱩᱱᱠᱩ ᱚᱠᱟᱨᱮᱱ ᱠᱟᱱᱟ ᱠᱚ, ᱚᱱᱟ ᱢᱟ ᱱᱟᱜ ᱵᱟᱝ ᱵᱚ ᱵᱟᱲᱟᱭᱟ᱾ ᱛᱚᱵᱮ ᱫᱮᱞᱟ ᱠᱩᱞᱤ ᱵᱩᱡᱷᱟᱹᱣ ᱠᱚᱣᱟ ᱵᱚ ᱟᱨ ᱠᱚ ᱟᱵᱚ ᱠᱚ ᱥᱟᱢᱟᱝ ᱨᱮ ᱠᱤᱪᱷᱩ ᱠᱚ ᱞᱟᱹᱭ ᱟᱵᱚᱱᱟ᱾ ᱜᱚᱢᱠᱮ, ᱢᱟ ᱠᱤᱪᱷᱩ ᱞᱟᱹᱭ ᱧᱚᱜ ᱵᱤᱱ, ᱚᱠᱟᱨᱮ ᱛᱟᱵᱚᱱ ᱚᱲᱟᱜ ᱱᱟᱜ? ᱟᱵᱚ ᱫᱚ ᱵᱷᱚᱸᱡᱽ ᱫᱤᱥᱚᱢ ᱜᱮ ᱩᱯᱚᱨ ᱵᱷᱟᱜᱽ᱾ ᱦᱳᱭ᱾ ᱠᱟᱨᱜᱟᱞᱮᱵᱮᱲᱟ ᱟᱹᱛᱩ ᱠᱟᱱᱟ᱾ ᱨᱩᱥᱤᱠᱟ ᱩᱯᱚᱨ ᱵᱷᱟᱜᱽ᱾ ᱛᱚᱵᱮ, ᱠᱟᱨᱜᱟᱞᱮᱵᱮᱲᱟ᱾ ᱱᱤᱛᱚᱜ ᱱᱟᱜ ᱦᱮᱱᱟᱜᱼᱟ ᱟᱵᱚᱣᱟᱜ ᱫᱚ ᱱᱟᱜ ᱱᱚᱰᱮ ᱡᱟᱦᱟᱸ ᱞᱟᱜᱽᱬᱮ ᱮᱱᱮᱡ ᱦᱮᱯᱨᱟᱣ ᱫᱚ᱾ ᱦᱳᱭ, ᱦᱳᱭ᱾ ᱟᱪᱪᱷᱟ᱾ ᱟᱹᱵᱤᱱ ᱨᱤᱱ ᱢᱟᱹᱫᱟᱹᱲᱤᱭᱟᱹ ᱠᱚᱲᱟ ᱠᱚ᱾ ᱪᱮᱫ ᱞᱮᱠᱟ ᱥᱟᱡᱟᱣ ᱥᱟᱯᱲᱟᱣ ᱠᱚ ᱱᱟᱯᱟᱭ ᱜᱮ ᱦᱩᱭ ᱠᱟᱱᱟ ᱛᱚ? ᱟᱞᱮᱭᱟᱜ ᱢᱮᱱ ᱛᱮᱫᱚ ᱱᱟᱯᱟᱭ ᱜᱮ ᱦᱩᱭ ᱠᱟᱱ ᱛᱟᱵᱚᱱᱟ᱾ ᱴᱷᱤᱠ ᱜᱮᱭᱟ, ᱴᱷᱤᱠ ᱜᱮᱭᱟ, ᱚᱱᱠᱟ ᱜᱮ ᱱᱟᱯᱟᱭ ᱜᱮ᱾ ᱟᱨ ᱡᱮᱦᱮᱛᱩ ᱩᱯᱚᱨ ᱵᱷᱟᱜᱽ ᱠᱷᱚᱱ ᱵᱚ ᱦᱮᱡ ᱟᱠᱟᱱᱟ, ᱠᱤᱪᱷᱩ ᱥᱟᱺᱜᱤᱧ ᱠᱷᱚᱱ ᱜᱮ ᱢᱮᱱᱫᱚ, ᱛᱚᱵᱮ ᱥᱤᱨᱯᱟᱹ ᱡᱟᱦᱟᱸ ᱞᱮᱠᱟ ᱨᱮᱵᱚ ᱧᱟᱢ ᱢᱟ, ᱚᱱᱟ ᱞᱮᱠᱟ ᱵᱚ ᱪᱮᱥᱴᱟᱭ ᱢᱟ, ᱦᱮᱸ ᱪᱮ? ᱦᱳᱭ, ᱟᱥᱟ ᱢᱟ ᱚᱱᱟ ᱜᱮ ᱢᱮᱱᱟᱜ ᱛᱟᱵᱚᱱᱟ᱾ ᱦᱳᱭ, ᱦᱳᱭ᱾ ᱚᱱᱟ ᱟᱥᱟ ᱠᱟᱛᱮ ᱠᱚ ᱛᱟᱲᱟᱢ ᱟᱠᱟᱫᱟ ᱩᱱᱟᱹᱜ ᱥᱟᱺᱜᱤᱧ ᱫᱚ᱾ ᱩᱱᱟᱹᱜ ᱥᱟᱺᱜᱤᱧ ᱫᱚ᱾ ᱟᱨ ᱠᱤᱪᱷᱤ ᱫᱤᱥᱚᱢ ᱦᱚᱲ ᱦᱚᱸ ᱠᱤᱪᱷᱤ ᱵᱚ ᱫᱮᱠᱷᱟᱣ ᱧᱚᱜ ᱟᱠᱚᱣᱟ, ᱦᱮᱸ ᱪᱮ? ᱦᱳᱭ᱾ ᱛᱚᱵᱮ ᱴᱷᱤᱠ ᱜᱮᱭᱟ ᱵᱚᱭᱦᱟ ᱠᱚ, ᱱᱩᱠᱩᱣᱟᱜ ᱱᱚᱣᱟ ᱡᱟᱦᱟᱸ ᱠᱩᱞᱤ ᱵᱩᱡᱷᱟᱹᱣ ᱠᱮᱫ ᱠᱚᱣᱟ ᱵᱚ, ᱛᱚ ᱱᱩᱠᱩᱣᱟᱜ ᱢᱚᱪᱟ ᱠᱷᱚᱱ ᱵᱚ ᱟᱸᱡᱚᱢ ᱠᱮᱜᱼᱟ᱾ ᱛᱚᱵᱮ ᱴᱷᱤᱠ ᱜᱮᱭᱟ, ᱫᱮᱞᱟ ᱵᱚᱱ ᱟᱨᱦᱚᱸ ᱦᱟᱱᱛᱮ ᱱᱚᱣᱟ ᱞᱟᱜᱽᱬᱮ ᱮᱱᱮᱡ ᱢᱮᱫ ᱫᱷᱟᱣ ᱵᱚᱱ ᱫᱮᱠᱷᱟᱣ ᱵᱚᱱᱟ᱾ ᱜᱚᱢᱠᱮ, ᱩᱥᱟᱹᱨᱟ ᱥᱟᱺᱦᱤᱡ ᱟᱹᱵᱤᱱ ᱱᱚᱰᱮ ᱵᱤᱱ ᱦᱤᱡᱩᱜᱼᱟ᱾ ᱟᱹᱵᱤᱱᱟᱜ ᱵᱚᱪᱚᱜ ᱟᱠᱟᱱ ᱡᱟᱦᱟᱸ ᱥᱤᱨᱯᱟᱹ, ᱚᱱᱟ ᱟᱹᱵᱤᱱ ᱵᱟᱪᱷᱚᱱ ᱤᱫᱤᱭᱟᱵᱤᱱ᱾ ᱠᱚᱢ, ᱥᱮᱠᱮᱱᱰ ᱡᱚᱲᱟ ᱫᱟᱢ ᱠᱚᱢ᱾ ᱩᱛᱛᱚᱨ ᱳᱰᱤᱥᱟ ᱡᱷᱟᱲᱠᱷᱚᱸᱰ ᱡᱟᱯᱟᱜ ᱡᱩᱱᱤᱭᱚᱨ ᱨᱩᱥᱤᱠᱟ ᱠᱟᱹᱦᱩ ᱛᱩᱠᱟᱹ᱾ ᱡᱟᱦᱟᱸ ᱠᱚ ᱟᱹᱰᱤ ᱱᱟᱯᱟᱭᱱᱟᱜ ᱯᱨᱟᱭᱤᱡᱽ ᱠᱚᱫᱚ ᱠᱚ ᱫᱚᱦᱚ ᱟᱠᱟᱫᱟ᱾ ᱩᱥᱟᱹᱨᱟ ᱥᱟᱺᱦᱤᱡ ᱵᱤᱱ ᱦᱤᱡᱩᱜᱼᱟ᱾ ᱛᱚᱵᱮ ᱫᱮᱞᱟ, ᱯᱷᱟᱥᱴ ᱥᱩᱛᱨᱮᱛ ᱜᱚᱢᱠᱮ, ᱩᱥᱟᱹᱨᱟ ᱥᱟᱺᱦᱤᱡ ᱵᱤᱱ ᱦᱤᱡᱩᱜᱼᱟ᱾ ᱩᱛᱛᱚᱨ ᱳᱰᱤᱥᱟ ᱡᱷᱟᱲᱠᱷᱚᱸᱰ ᱡᱟᱯᱟᱜ ᱡᱩᱱᱤᱭᱚᱨ ᱨᱩᱥᱤᱠᱟ ᱠᱟᱹᱦᱩ ᱛᱩᱠᱟᱹ᱾ ᱜᱚᱢᱠᱮ, ᱟᱹᱞᱤᱧ ᱱᱟᱥᱮᱱᱟᱜ ᱞᱤᱧ ᱠᱩᱠᱞᱤ ᱞᱤᱧ ᱫᱚᱦᱚ ᱠᱮᱭᱟ᱾ ᱛᱚᱵᱮ ᱱᱚᱣᱟ ᱞᱟᱜᱽᱬᱮ ᱛᱮᱦᱮᱧ ᱱᱚᱣᱟ ᱟᱵᱚ ᱯᱷᱟᱥᱴ ᱯᱨᱟᱭᱤᱡᱽ ᱞᱮᱠᱟᱛᱮ ᱫᱚ ᱧᱟᱢ ᱟᱠᱟᱱᱟ᱾ ᱩᱱᱟᱹᱜ ᱥᱟᱺᱜᱤᱧ ᱠᱷᱚᱱ ᱟᱹᱵᱤᱱ ᱡᱷᱟᱲᱠᱷᱚᱸᱰ ᱡᱟᱯᱟᱜ ᱡᱟᱦᱟᱸ ᱵᱤᱱ ᱢᱮᱱᱮᱜᱼᱟ, ᱠᱟᱹᱦᱩ ᱛᱩᱠᱟᱹ ᱠᱷᱚᱱ ᱵᱤᱱ ᱦᱮᱡ ᱟᱠᱟᱱᱟ ᱛᱮᱦᱮᱧ ᱠᱩᱥᱢᱤ ᱟᱹᱛᱩ ᱛᱟᱞᱟᱛᱮ᱾ ᱛᱚ ᱱᱚᱣᱟ ᱢᱟᱰᱣᱟ ᱨᱮ ᱡᱟᱦᱟᱸ ᱛᱤᱱᱟᱹᱜ ᱦᱚᱲ ᱠᱚ ᱦᱮᱡ ᱟᱠᱟᱱ ᱟᱨ ᱡᱟᱦᱟᱸ ᱛᱤᱱᱟᱹᱜ ᱵᱤᱱ ᱨᱩ ᱨᱮᱱᱟᱜ ᱛᱟᱞ ᱵᱤᱱ ᱮᱢᱟᱫ ᱠᱚᱣᱟ, ᱮᱱᱮᱡ ᱞᱩᱦᱩᱠ ᱥᱟᱶᱛᱮ ᱟᱹᱵᱤᱱ ᱵᱤᱱ ᱨᱟᱹᱥᱠᱟᱹ ᱞᱮᱱᱟ, ᱚᱱᱟ ᱨᱮ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ ᱪᱮ ᱛᱤᱱᱟᱹᱜ ᱫᱩᱠ ᱵᱤᱱ ᱵᱩᱡᱷᱟᱹᱣ ᱠᱮᱜᱼᱟ? ᱠᱷᱟᱴᱚ ᱢᱚᱪᱟ ᱛᱮᱵᱤᱱ ᱞᱟᱹᱭ ᱥᱟᱰᱮᱭᱟ᱾ ᱟᱞᱮ ᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱟᱞᱮ ᱫᱚ ᱮᱱᱮᱡ ᱠᱮᱜᱼᱟ ᱞᱮ, ᱯᱩᱨᱟᱹ ᱨᱟᱹᱥᱠᱟᱹ ᱞᱮ ᱵᱩᱡᱷᱟᱹᱣ ᱠᱮᱜᱼᱟ ᱞᱮ᱾ ᱮᱱᱮᱡ ᱠᱮᱫ ᱠᱚᱣᱟᱞᱮ ᱟᱨᱦᱚᱸ᱾ ᱧᱟᱢ ᱞᱮᱜᱼᱟ, ᱚᱱᱟ ᱦᱚᱸ ᱠᱷᱟᱴᱚ ᱢᱚᱪᱟ ᱛᱮᱵᱤᱱ ᱞᱟᱹᱭ ᱥᱟᱰᱮ ᱟᱞᱮᱭᱟ᱾ ᱟᱞᱮ ᱫᱚ ᱯᱨᱟᱭᱤᱡᱽ ᱞᱮ ᱧᱟᱢ ᱟᱠᱟᱫ, ᱜᱚᱴᱟ ᱞᱮ ᱱᱤᱭᱟᱹ ᱫᱟᱬᱟᱱ ᱠᱟᱱᱟ ᱟᱞᱮ ᱫᱚ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱯᱨᱟᱭᱤᱡᱽ ᱠᱚ ᱮᱢᱟᱫ ᱞᱮ ᱱᱚᱰᱮ᱾ ᱟᱹᱰᱤ ᱟᱹᱰᱤ ᱥᱟᱨᱦᱟᱣ᱾ ᱛᱮᱦᱮᱧ ᱠᱟᱹᱦᱩ ᱛᱩᱠᱟᱹ ᱥᱩᱛᱨᱮᱛ ᱜᱚᱢᱠᱮ ᱜᱚᱴᱟ ᱠᱷᱚᱱ ᱜᱮ ᱯᱨᱟᱭᱤᱡᱽ ᱠᱤᱱ ᱧᱟᱢ ᱟᱠᱟᱫᱼᱟ, ᱛᱚ ᱱᱚᱣᱟ ᱯᱨᱟᱭᱤᱡᱽ ᱛᱮᱦᱮᱧ ᱠᱤᱱ ᱪᱟᱞᱮᱜᱼᱟ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱤᱱᱫᱨᱚᱡᱤᱛ ᱴᱩᱰᱩ᱾ ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ ᱡᱚᱢᱠᱚ ᱡᱩᱲᱤ ᱵᱷᱟᱴᱟ ᱴᱚᱞᱟ᱾ ᱟᱹᱵᱤᱱ ᱦᱚᱸ ᱥᱩᱛᱨᱮᱛ ᱜᱚᱢᱠᱮ ᱡᱟᱦᱟᱸ ᱨᱮᱜᱮ ᱢᱮᱱᱟᱜ ᱟᱠᱟᱫ ᱵᱤᱱ, ᱩᱥᱟᱹᱨᱟ ᱥᱟᱺᱦᱤᱡ ᱱᱚᱰᱮ ᱵᱤᱱ ᱦᱤᱡᱩᱜᱼᱟ᱾ ᱪᱤᱠᱟᱹᱛᱮ ᱞᱟᱸᱜᱟ ᱧᱚᱜ ᱟᱠᱟᱱᱟ ᱵᱤᱱ ᱦᱟᱸᱜ, ᱱᱟᱥᱮᱱᱟᱜ ᱵᱤᱱ ᱛᱟᱭᱚᱢ ᱫᱷᱟᱨᱟᱜ ᱜᱮᱭᱟ, ᱟᱞᱮ ᱦᱚᱸᱞᱮ ᱴᱷᱤᱠᱟᱹᱭᱮᱫ ᱜᱮᱭᱟ, ᱟᱹᱰᱤ ᱜᱷᱟᱹᱲᱤᱡ ᱞᱮ ᱞᱩᱦᱩᱠ ᱦᱚᱪᱚ ᱟᱠᱟᱫ ᱵᱤᱱᱟ᱾ ᱟᱹᱛᱩ ᱨᱤᱱᱤᱡ ᱱᱟᱭᱠᱮ ᱵᱟᱵᱟ ᱢᱟᱱ ᱨᱟᱢᱪᱚᱸᱫᱽᱨᱚ ᱴᱩᱰᱩ᱾ ᱱᱚᱣᱟ ᱡᱟᱦᱟᱱᱟᱜ ᱱᱟᱭᱠᱮ ᱵᱟᱵᱟᱭ ᱪᱟᱞ ᱟᱠᱚ ᱠᱟᱱᱟ, ᱱᱚᱣᱟ ᱯᱨᱟᱭᱤᱡᱽ ᱱᱟᱜ ᱥᱮᱠᱮᱱᱰ ᱯᱨᱟᱭᱤᱡᱽ ᱠᱟᱱᱟ ᱱᱚᱣᱟ ᱫᱚ᱾ ᱟᱨ ᱱᱩᱠᱩ ᱫᱚ ᱱᱟᱜ ᱟᱹᱛᱩ ᱛᱟᱠᱚ ᱫᱚ ᱡᱚᱝᱠᱚ ᱡᱩᱲᱤ ᱞᱟᱛᱟᱨ ᱴᱚᱞᱟ᱾ ᱛᱚ ᱱᱩᱠᱩ ᱦᱚᱸ ᱱᱟᱜ ᱡᱟᱦᱳᱠ ᱟᱵᱚᱣᱟᱜ ᱪᱮᱱᱮᱞ, ᱵᱷᱟᱴᱟ ᱴᱚᱞᱟ, ᱱᱩᱠᱩ ᱦᱚᱸ ᱟᱵᱚᱣᱟᱜ ᱪᱮᱱᱮᱞ ᱯᱟᱦᱴᱟ ᱨᱮ ᱟᱹᱰᱤ ᱟᱹᱰᱤ ᱥᱟᱨᱦᱟᱣ ᱠᱚᱣᱟ ᱵᱚᱱ᱾ ᱛᱮᱦᱮᱧ ᱱᱚᱰᱮ ᱦᱮᱡ ᱥᱮᱴᱮᱨ ᱟᱠᱟᱱᱟ ᱵᱤᱱ ᱱᱚᱣᱟ ᱠᱩᱥᱢᱤ ᱟᱹᱛᱩ ᱮᱱᱮᱡ ᱢᱟᱰᱣᱟ ᱟᱠᱷᱲᱟ ᱛᱮ᱾ ᱛᱚ, ᱱᱚᱣᱟ ᱮᱱᱮᱡ ᱢᱟᱰᱣᱟ ᱟᱠᱷᱲᱟ ᱨᱮ ᱛᱤᱱᱟᱹᱜ ᱨᱟᱹᱥᱠᱟᱹ, ᱛᱤᱱᱟᱹᱜ ᱠᱩᱥᱤ, ᱱᱚᱣᱟ ᱮᱱᱮᱡ ᱵᱷᱤᱛᱨᱤ ᱨᱮ ᱠᱚᱲᱟ ᱠᱩᱲᱤ ᱪᱮᱛᱟᱱ ᱨᱮᱢᱟ ᱵᱚ ᱮᱱᱮᱡ ᱠᱮᱫ ᱜᱮ, ᱥᱮᱨᱮᱧ ᱠᱮᱫ ᱜᱮᱭᱟᱞᱮ᱾ ᱛᱚ, ᱟᱞᱮᱭᱟᱜ ᱢᱚᱱᱮ ᱨᱮ ᱫᱩᱠ ᱞᱮ ᱫᱚ ᱵᱩᱡᱷᱟᱹᱣ ᱠᱮᱜᱼᱟ᱾ ᱛᱚ, ᱦᱚᱲ ᱯᱟᱞᱮ ᱞᱮ ᱠᱚᱢ ᱮᱱᱟ ᱪᱮ ᱞᱮ ᱵᱤᱥᱛᱤᱭᱮᱱᱟ᱾ ᱛᱚ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱣᱟ ᱮᱱᱮᱡ ᱞᱟᱹᱜᱤᱫ ᱛᱮ? ᱱᱟᱯᱟᱭ ᱜᱮ, ᱟᱹᱰᱤ ᱱᱟᱯᱟᱭ ᱜᱮ᱾ ᱠᱩᱥᱢᱤ ᱨᱤᱱ ᱠᱚᱢᱤᱴᱤ ᱠᱚᱲᱟ ᱠᱚ ᱟᱹᱰᱤ ᱱᱟᱯᱟᱭ ᱱᱟᱯᱟᱭ ᱜᱮ ᱵᱩᱡᱷᱟᱹᱣ ᱠᱮᱜᱼᱟ᱾ ᱟᱨ ᱱᱚᱝᱠᱟ ᱜᱮ ᱡᱩᱫᱤ ᱟᱞᱮ ᱯᱮ ᱱᱮᱣᱛᱟ ᱵᱟᱨᱛᱮ ᱞᱮᱭᱟ, ᱮᱱᱠᱷᱟᱱ ᱟᱨᱦᱚᱸ ᱚᱱᱠᱟ ᱜᱮᱞᱮ ᱦᱤᱡᱩᱜᱼᱟ ᱨᱟᱹᱥᱠᱟᱹ ᱠᱟᱛᱮ᱾ ᱟᱨ ᱱᱚᱝᱠᱟ ᱜᱮ ᱟᱯᱮ ᱥᱟᱶ ᱥᱟᱹᱜᱟᱹᱭ ᱞᱮ ᱫᱚᱦᱚᱭᱟ᱾ ᱦᱚᱸ, ᱱᱟᱯᱟᱭ ᱜᱮ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱡᱚᱢᱠᱚᱡᱩᱲᱤ ᱵᱷᱟᱴᱟ ᱴᱚᱞᱟ᱾ ᱛᱚ, ᱟᱞᱮ ᱫᱚ ᱱᱚᱝᱠᱟ ᱜᱮ ᱱᱟᱦᱟᱜ ᱱᱮᱣᱛᱟ ᱜᱤᱨᱟᱹ ᱫᱚᱞᱮ ᱫᱚᱦᱚ ᱟᱠᱟᱫᱼᱟ ᱢᱟᱜᱽ ᱵᱚᱸᱜᱟ ᱠᱩᱱᱟᱹᱢᱤ᱾ ᱱᱚᱣᱟ ᱥᱤᱨᱯᱟᱹ ᱫᱚᱠᱤᱱ ᱪᱟᱞᱟ ᱦᱟᱹᱞᱩ ᱥᱚᱨᱮᱱ, ᱟᱥᱨᱚᱢ ᱱᱟᱭᱠᱮ᱾ ᱟᱨ ᱱᱚᱜᱼᱚ ᱱᱟ ᱡᱟᱦᱟᱸ ᱯᱨᱟᱭᱤᱡᱽ ᱱᱟᱜ ᱵᱚᱱ ᱧᱮᱞᱟ, ᱱᱚᱣᱟ ᱫᱚ ᱛᱷᱟᱨᱰ ᱯᱨᱟᱭᱤᱡᱽ᱾ ᱢᱟᱨᱥᱟᱞ ᱢᱟᱰᱣᱟ ᱨᱩᱥᱤᱠᱟ ᱩᱯᱚᱨ ᱵᱷᱟᱜᱽ ᱠᱟᱨᱠᱟ ᱞᱮᱵᱮᱲᱟ᱾ ᱟᱹᱵᱤᱱ ᱥᱩᱛᱨᱮᱛ ᱜᱚᱢᱠᱮ ᱦᱚᱸᱵᱤᱱ ᱦᱤᱡᱩᱜᱼᱟ᱾ ᱚᱱᱱᱚ ᱪᱷᱮᱫ ᱢᱟᱨᱥᱟᱞ ᱢᱟᱰᱣᱟ ᱨᱩᱥᱤᱠᱟ ᱩᱯᱚᱨ ᱵᱷᱟᱜᱽ ᱠᱟᱨᱠᱟ ᱞᱮᱵᱮᱲᱟ᱾ ᱱᱚᱣᱟ ᱥᱤᱨᱯᱟᱹ ᱫᱚᱠᱤᱱ ᱪᱟᱞᱟ ᱜᱳᱯᱤᱱᱟᱛᱷ ᱦᱟᱸᱥᱫᱟ, ᱚᱞ ᱪᱤᱠᱤ ᱢᱟᱪᱮᱛ ᱜᱚᱢᱠᱮ᱾ ᱟᱨ ᱱᱚᱣᱟ ᱡᱟᱦᱟᱸ ᱱᱟᱜ ᱯᱨᱟᱭᱤᱡᱽ ᱱᱟᱜ ᱟᱨᱦᱚᱸ ᱱᱚᱜᱼᱚᱭ ᱱᱚᱛᱮ ᱨᱮᱵᱚᱱ ᱧᱮᱞ ᱫᱟᱲᱮᱭᱟᱭ ᱠᱟᱱᱟ, ᱱᱚᱣᱟ ᱫᱚ ᱱᱟᱜ ᱯᱷᱳᱨᱛᱷ ᱯᱨᱟᱭᱤᱡᱽ ᱠᱟᱱᱟ᱾ ᱛᱚ ᱱᱩᱠᱩ ᱫᱚ ᱱᱟᱜ ᱩᱯᱚᱨ ᱵᱷᱟᱜᱽ ᱨᱤᱱ ᱠᱚᱲᱟ ᱡᱟᱦᱳᱠ ᱞᱟᱜᱽᱬᱮ ᱮᱱᱮᱡ ᱨᱮᱱᱟᱜ ᱱᱚᱣᱟ ᱯᱷᱳᱨᱛᱷ ᱯᱨᱟᱭᱤᱡᱽ ᱫᱚᱠᱚ ᱦᱟᱢᱮᱴ ᱜᱚᱫ ᱟᱠᱟᱫ ᱛᱟᱵᱚᱱ᱾ ᱛᱚᱵᱮ ᱱᱩᱠᱩ ᱦᱚᱸ ᱟᱵᱚᱣᱟᱜ ᱪᱮᱱᱮᱞ ᱯᱟᱦᱴᱟ ᱠᱷᱚᱱ ᱵᱚ ᱥᱟᱨᱦᱟᱣ ᱧᱚᱜ ᱠᱚᱣᱟ᱾ ᱡᱟᱦᱳᱠ ᱯᱷᱳᱨᱛᱷ ᱯᱨᱟᱭᱤᱡᱽ ᱨᱮᱦᱚᱸ ᱠᱚ ᱦᱟᱢᱮᱴ ᱠᱮᱫ, ᱡᱟᱦᱳᱠ ᱥᱟᱺᱜᱤᱧ ᱠᱷᱚᱱ ᱦᱮᱡ ᱠᱟᱛᱮ, ᱡᱟᱦᱳᱠ ᱚᱱᱟᱜᱮ ᱟᱹᱰᱤ ᱱᱟᱯᱟᱭ ᱟᱨ ᱟᱹᱰᱤ ᱨᱟᱹᱥᱠᱟᱹ ᱠᱟᱛᱷᱟ᱾ ᱥᱤᱠᱷᱱᱟᱹᱛᱚᱜ ᱫᱚ ᱱᱚᱣᱟ ᱛᱟᱦᱮᱱ ᱠᱟᱱᱟ, ᱟᱵᱚ ᱢᱟ ᱰᱤᱡᱮ ᱛᱮᱜᱮ ᱡᱟᱹᱥᱛᱤ ᱵᱚ ᱮᱱᱮᱡ ᱥᱮᱨᱮᱧ ᱠᱟᱱᱟ᱾ ᱟᱹᱛᱩ ᱫᱤᱥᱚᱢ ᱨᱮ ᱯᱟᱹᱦᱤᱞᱟᱜ ᱯᱚᱨᱚᱢᱯᱚᱨᱟ ᱵᱟᱝ ᱱᱤᱛᱤ ᱱᱤᱭᱚᱢ ᱞᱮᱠᱟ ᱛᱮᱫᱚ ᱦᱩᱱᱟᱹᱝ ᱛᱩᱢᱫᱟᱜ ᱴᱟᱢᱟᱠ ᱛᱮᱜᱮ ᱮᱱᱮᱡ ᱥᱮᱨᱮᱧ, ᱚᱱᱟ ᱛᱮᱜᱮ ᱛᱩᱢᱫᱟᱜ ᱴᱟᱢᱟᱠ ᱫᱚ ᱟᱹᱞᱤᱧ ᱟᱥᱮᱱ ᱠᱟᱛᱮ ᱦᱚᱸ ᱢᱟᱫᱽᱫᱷᱚᱢ ᱛᱮᱦᱚᱸ ᱥᱮᱨᱮᱧ ᱢᱟᱫᱽᱫᱷᱚᱢ ᱛᱮ ᱟᱹᱞᱤᱧᱟᱜ ᱫᱚ ᱤᱱᱟᱹ ᱫᱷᱟᱨᱟ ᱜᱮ ᱢᱮᱱᱟᱜᱼᱟ᱾ ᱛᱚ ᱚᱱᱟ ᱛᱮᱜᱮ ᱡᱮᱢᱛᱤ ᱡᱚᱛᱚ ᱦᱚᱲ ᱵᱚ ᱥᱚᱪᱮᱛᱚᱱᱚᱜᱼᱟ, ᱵᱟᱝ ᱵᱚ ᱠᱮᱴᱮᱡ ᱢᱟ, ᱵᱟᱝ ᱵᱚ ᱫᱤᱥ ᱦᱩᱫᱤᱥ᱾ ᱱᱟᱪᱚᱱᱤᱭᱟᱹ ᱠᱚ, ᱟᱨ ᱵᱟᱝᱢᱟ ᱱᱚᱝᱠᱟ ᱦᱚᱸ ᱢᱮᱱ ᱜᱟᱱᱚᱜᱼᱟ ᱡᱮ ᱰᱮᱱᱥᱟᱨ ᱠᱚ, ᱵᱨᱮᱠ ᱰᱮᱱᱥᱟᱨ ᱠᱚ, ᱢᱟᱹᱞᱤᱱ ᱠᱚ, ᱟᱨ ᱱᱟᱪᱚᱱᱤᱭᱟᱹ ᱠᱚ, ᱡᱟᱦᱟᱸ ᱜᱮᱵᱤᱱ ᱢᱮᱱ, ᱟᱵᱚ ᱥᱟᱶᱛᱟ ᱨᱮᱱ ᱵᱟᱹᱦᱩ ᱠᱩᱲᱤ ᱠᱚ, ᱰᱟᱺᱜᱩᱣᱟᱹ ᱠᱩᱲᱤ ᱠᱚ, ᱥᱟᱱᱟᱢ ᱜᱮ ᱨᱟᱹᱥᱠᱟᱹ ᱦᱚᱪᱚ ᱟᱠᱟᱫ ᱠᱚ ᱠᱷᱟᱹᱛᱤᱨ ᱟᱞᱮ ᱯᱟᱥᱴᱟ ᱠᱷᱚᱱ ᱦᱚᱸ ᱥᱟᱭ ᱥᱟᱭ ᱥᱟᱨᱦᱟᱣ᱾ ᱟᱫᱚ ᱢᱩᱪᱟᱹᱫ ᱨᱮ ᱱᱤᱱᱟᱹᱜ ᱞᱤᱧ ᱢᱮᱱᱟ ᱡᱮ ᱵᱟᱹᱦᱩ ᱠᱚᱲᱟ ᱠᱟᱱ ᱠᱷᱟᱱ ᱯᱮ ᱛᱟᱵᱚ, ᱟᱯᱮ ᱦᱚᱸ ᱚᱲᱟᱜ ᱛᱮᱜᱮ ᱨᱩᱣᱟᱹᱲ ᱯᱮ᱾ ᱟᱨ ᱮᱱᱮᱡ ᱥᱮᱨᱮᱧ ᱨᱮ ᱦᱮᱡ ᱥᱮᱴᱮᱨ ᱟᱠᱟᱱ ᱥᱟᱱᱟᱢ ᱰᱟᱺᱜᱩᱣᱟᱹ ᱠᱩᱲᱤ ᱠᱚᱦᱚᱸ ᱞᱤᱧ ᱢᱮᱛᱟ ᱠᱚᱣᱟ, ᱱᱚᱣᱟ ᱛᱟᱭᱚᱢ ᱫᱚ ᱟᱯᱮ ᱦᱚᱸ ᱡᱟᱦᱟᱸ ᱦᱳᱥᱴᱮᱞ ᱟᱥᱨᱚᱢ ᱠᱚ ᱟᱯᱮ ᱦᱚᱸ ᱛᱟᱵᱚ ᱨᱩᱣᱟᱹᱲ ᱯᱮ᱾ ᱢᱟ ᱛᱚᱵᱮ ᱱᱤᱱᱟᱹᱜ ᱨᱮᱜᱮ ᱤᱧᱟᱹᱜ ᱢᱮᱱ ᱫᱚᱧ ᱛᱷᱩᱠᱟᱹᱢ ᱫᱚᱦᱚ ᱠᱮᱫᱟ᱾ ᱟᱨ ᱟᱹᱰᱤ ᱟᱭᱢᱟ ᱥᱟᱸᱜᱮ ᱜᱮ ᱱᱟᱜ᱾ ᱛᱚᱵᱮ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱢᱩᱪᱟᱹᱫ ᱨᱮ ᱡᱚᱦᱟᱨ᱾ ᱟᱹᱞᱤᱧ ᱦᱚᱸ ᱠᱩᱢᱩᱴ ᱵᱟᱠᱷᱨᱟ᱾